ᱛᱮᱦᱮᱧ ᱤᱧ ᱧᱮᱞ ᱦᱚᱪᱚ ᱵᱚᱱᱟ ᱵᱤᱨᱥᱟ ᱠᱚᱢᱟᱱᱰᱳ ᱵᱤᱴᱤ ᱜᱨᱩᱯ, ᱵᱤᱨᱥᱟ ᱠᱚᱢᱟᱱᱰᱳ ᱯᱷᱳᱨᱥ ᱵᱤᱴᱤ ᱨᱮᱭᱟᱜ ᱢᱤᱫ ᱢᱟᱨᱟᱝ ᱠᱟᱹᱢᱤ ᱦᱚᱨᱟ᱾ ᱟᱨ ᱱᱚᱣᱟ ᱠᱟᱹᱢᱤ ᱦᱚᱨᱟ ᱫᱚᱠᱚ ᱠᱚᱨᱟᱣ ᱠᱮᱫᱟ ᱟᱥᱟᱢ ᱯᱚᱱᱚᱛ ᱵᱤᱴᱤᱟᱨ ᱮᱞᱟᱠᱟ ᱪᱤᱨᱟᱝ ᱡᱮᱞᱟ ᱨᱟᱵᱚᱱ ᱜᱷᱩᱴᱩ ᱯᱷᱩᱴᱵᱚᱞ ᱠᱷᱮᱞᱳᱰ ᱴᱟᱺᱰᱤ ᱨᱮ᱾ ᱥᱟᱱᱟᱢ ᱠᱚᱵᱚᱱ ᱵᱟᱰᱟᱭ ᱜᱮᱭᱟ, ᱢᱤᱫ ᱚᱠᱛᱮ ᱨᱮ ᱡᱟᱹᱛᱤᱜᱚᱛᱚ ᱥᱚᱝᱜᱷᱚᱨᱥᱚ ᱦᱩᱭ ᱞᱮᱱᱟ, ᱢᱮᱱᱫᱚ ᱱᱚᱰᱮ ᱟᱥᱟᱢ ᱯᱚᱱᱚᱛ ᱨᱮ ᱱᱚᱣᱟ ᱯᱮᱭᱟ ᱰᱤᱥᱴᱨᱤᱠᱴ ᱨᱮ ᱡᱟᱹᱛᱤᱜᱚᱛᱚ ᱥᱚᱝᱜᱷᱚᱨᱥᱚ ᱦᱩᱭ ᱞᱮᱱᱟ᱾ ᱟᱨ ᱚᱱᱟ ᱚᱠᱛᱮ ᱨᱮ, ᱡᱟᱦᱟᱸ ᱫᱚ ᱢᱮᱱ ᱠᱮᱭᱟ 1996 ᱥᱟᱞ ᱨᱮ, ᱚᱠᱛᱮ ᱨᱮ ᱵᱤᱨᱥᱟ ᱠᱚᱢᱟᱱᱰᱳ ᱯᱷᱳᱨᱥ ᱢᱤᱫ ᱢᱟᱨᱟᱝ ᱥᱚᱝᱜᱚᱴᱷᱚᱱ, ᱚᱥᱛᱨᱚᱫᱷᱟᱨᱤ ᱥᱚᱝᱜᱚᱴᱷᱚᱱ ᱠᱚ ᱵᱮᱱᱟᱣ ᱨᱟᱠᱟᱵ ᱞᱮᱫ ᱛᱟᱦᱮᱸ ᱠᱟᱱᱟ᱾ ᱟᱨ ᱩᱱᱠᱩ ᱚᱱᱟ ᱥᱚᱝᱜᱚᱴᱷᱚᱱ ᱵᱮᱱᱟᱣ ᱠᱟᱛᱮ ᱟᱹᱰᱤᱜᱟᱱ ᱠᱚᱲᱟ ᱚᱱᱟ ᱨᱮᱠᱚ ᱡᱳᱜᱽᱫᱟᱱ ᱞᱮᱫᱟ ᱥᱮᱠᱚ ᱵᱚᱞᱚ ᱞᱮᱱᱟ᱾ ᱟᱨ ᱩᱱᱠᱩ ᱡᱟᱹᱛ ᱵᱟᱧᱪᱟᱣ ᱠᱷᱟᱹᱛᱤᱨ ᱥᱮ ᱡᱟᱹᱛ ᱯᱨᱚᱴᱮᱠᱥᱚᱱ ᱠᱷᱟᱹᱛᱤᱨ ᱩᱱᱠᱩ ᱟᱹᱰᱤ ᱫᱤᱱ ᱠᱚ ᱥᱚᱝᱜᱨᱟᱢ ᱞᱮᱫᱟ᱾ ᱢᱮᱱᱠᱷᱟᱱ ᱚᱱᱟ ᱥᱚᱝᱜᱨᱟᱢ ᱚᱠᱛᱮ ᱨᱮ ᱵᱟᱹᱭᱨᱤ ᱦᱚᱛᱮᱛᱮ ᱩᱱᱠᱩ ᱟᱹᱰᱤ ᱜᱟᱱ ᱨᱟᱹᱥᱤᱭᱟᱹ ᱠᱚ ᱜᱩᱨ ᱦᱚᱪᱚ ᱞᱮᱱᱟ᱾ ᱢᱮᱱᱠᱷᱟᱱ ᱜᱩᱨ ᱦᱚᱪᱚ ᱞᱮᱱᱟ ᱠᱚ, ᱢᱮᱱᱠᱷᱟᱱ ᱟᱹᱰᱤ ᱫᱤᱱ ᱱᱚᱣᱟ ᱥᱚᱝᱜᱨᱟᱢ ᱛᱟᱭᱚᱢ ᱨᱮ ᱛᱤᱱᱨᱮ ᱵᱷᱟᱨᱚᱛ ᱥᱚᱨᱠᱟᱨ ᱟᱨ ᱟᱥᱟᱢ ᱥᱚᱨᱠᱟᱨ ᱟᱨ ᱥᱚᱝᱜᱚᱴᱷᱚᱱ ᱛᱟᱞᱟᱨᱮ ᱛᱤᱱᱨᱮ ᱱᱚᱣᱟ ᱥᱟᱱᱛᱤ ᱪᱩᱠᱛᱤ ᱦᱩᱭᱱᱟ, ᱟᱨ ᱥᱟᱱᱛᱤ ᱪᱩᱠᱛᱤ ᱦᱩᱭᱮᱱ ᱛᱟᱭᱚᱢ ᱠᱷᱟᱱ ᱜᱮ ᱩᱱᱠᱩ AWDC ᱥᱚᱨᱠᱟᱨ ᱥᱮᱫ ᱠᱷᱚᱱ ᱡᱚᱠᱷᱚᱱᱮ ᱜᱚᱴᱷᱚᱱ ᱠᱮᱫᱟ, ᱤᱱᱟᱹ ᱛᱟᱭᱚᱢ ᱠᱷᱚᱱ ᱱᱤᱛᱚᱜ ᱱᱩᱠᱩ ᱚᱱᱟ ᱞᱮᱠᱟ ᱛᱮᱠᱚ ᱪᱟᱞᱟᱜ ᱠᱟᱱᱟ᱾ AWDC ᱡᱟᱦᱟᱸ ᱫᱚ ᱢᱮᱱᱟᱜᱼᱟ, ᱩᱱᱱᱚᱭᱚᱱ ᱯᱚᱨᱤᱥᱚᱫ ᱢᱮᱱᱟᱜᱼᱟ, ᱚᱱᱟ ᱞᱮᱠᱟᱛᱮ ᱱᱤᱛᱚᱜ ᱠᱟᱹᱢᱤ ᱦᱚᱨᱟ ᱢᱟᱨᱟᱝ ᱠᱚ ᱞᱟᱦᱟ ᱤᱫᱤᱭᱮᱫᱟ᱾ ᱢᱮᱱᱠᱷᱟᱱ ᱱᱤᱛᱚᱜ ᱠᱟᱛᱷᱟ ᱦᱩᱭᱩᱜ ᱠᱟᱱᱟ, ᱚᱸᱰᱮ ᱡᱟᱦᱟᱸ ᱥᱚᱝᱜᱨᱟᱢ ᱛᱟᱦᱮᱸ ᱠᱟᱱ ᱛᱟᱠᱚ ᱵᱤᱨᱥᱟ ᱠᱚᱢᱟᱱᱰᱳ ᱯᱷᱳᱨᱥ, ᱢᱮᱱᱠᱷᱟᱱ ᱚᱱᱟ ᱚᱠᱛᱮ ᱨᱮ ᱥᱚᱝᱜᱨᱟᱢ ᱨᱮ ᱱᱩᱠᱩ ᱨᱮᱱ ᱠᱚᱲᱟ ᱠᱚ ᱢᱟᱱᱮ 65 ᱡᱚᱱ ᱠᱚ ᱜᱩᱨ ᱞᱮᱱ ᱛᱟᱠᱚᱣᱟ᱾ ᱟᱨ 65 ᱡᱚᱱ ᱜᱩᱨ ᱞᱮᱱ ᱛᱟᱠᱚᱣᱟ ᱠᱚ, ᱢᱮᱱᱠᱷᱟᱱ ᱩᱱᱠᱩᱣᱟᱜ ᱜᱩᱨ ᱢᱟᱦᱟ ᱫᱚ ᱯᱨᱟᱭ ᱜᱮ ᱱᱩᱠᱩ ᱫᱚ ᱯᱨᱚᱛᱮᱠ ᱵᱚᱪᱷᱚᱨ ᱜᱮ, ᱢᱮᱱᱠᱷᱟᱱ 20 ᱰᱤᱥᱮᱢᱵᱚᱨ ᱫᱚᱠᱚ ᱢᱟᱱᱟᱣ ᱟᱹᱜᱩᱭᱮᱫ ᱠᱟᱱ ᱛᱟᱦᱮᱸ ᱠᱟᱱᱟ᱾ ᱟᱨ ᱚᱱᱠᱟ ᱞᱮᱠᱟᱜᱮ ᱛᱮᱦᱮᱧ ᱦᱚᱸ ᱱᱤᱭᱟᱹ ᱫᱷᱟᱣ ᱧᱮᱞ ᱮᱱᱟ, ᱵᱤᱴᱤᱟᱨ ᱮᱞᱟᱠᱟ ᱪᱤᱨᱟᱝ ᱡᱮᱞᱟ ᱜᱩᱨᱩᱵᱟᱥᱟ ᱯᱷᱩᱴᱵᱚᱞ ᱠᱷᱮᱞᱳᱰ ᱜᱨᱟᱣᱩᱱᱰ ᱨᱮ ᱱᱩᱠᱩ ᱛᱮᱦᱮᱧ ᱟᱹᱰᱤ ᱡᱟᱠ ᱡᱚᱢᱚᱠ ᱠᱟᱛᱮ ᱱᱚᱣᱟ ᱠᱚ ᱢᱟᱱᱟᱣ ᱠᱮᱫᱟ᱾ ᱢᱮᱱᱠᱷᱟᱱ ᱱᱚᱣᱟ ᱢᱟᱱᱟᱣ ᱥᱟᱞᱟᱜ ᱛᱮ ᱱᱩᱠᱩ ᱩᱱᱠᱩ ᱧᱩᱛᱩᱢ ᱛᱮ ᱢᱤᱫ ᱯᱷᱩᱴᱵᱚᱞ ᱠᱷᱮᱞᱳᱰ ᱦᱮᱯᱨᱟᱣ ᱠᱚ ᱦᱩᱭ ᱦᱚᱪᱚ ᱞᱮᱫᱟ᱾ ᱱᱚᱣᱟ ᱫᱚᱠᱚ ᱮᱦᱚᱵ ᱞᱮᱫᱟ 15 ᱱᱚᱵᱷᱮᱢᱵᱚᱨ ᱨᱮ, ᱪᱮᱫᱟᱜ ᱡᱮ 15 ᱱᱚᱵᱷᱮᱢᱵᱚᱨ ᱵᱤᱨᱥᱟ ᱢᱩᱱᱰᱟᱣᱟᱜ ᱡᱟᱱᱟᱢ ᱢᱟᱦᱟ ᱠᱟᱱᱟ᱾ ᱟᱨ ᱚᱱᱟ ᱚᱠᱛᱮ ᱨᱮ ᱩᱱᱠᱩ ᱚᱱᱟ ᱡᱟᱱᱟᱢ ᱢᱟᱦᱟ ᱢᱟᱱᱟᱣ ᱥᱟᱶᱛᱮ ᱱᱚᱣᱟ ᱯᱷᱩᱴᱵᱚᱞ ᱠᱷᱮᱞᱳᱰ ᱦᱮᱯᱨᱟᱣ ᱦᱚᱸ, ᱢᱟᱱᱮ ᱩᱱᱠᱩ ᱡᱟᱦᱟᱸᱭ ᱠᱚ ᱜᱩᱨ ᱠᱟᱱ ᱩᱱᱠᱩ ᱧᱩᱛᱩᱢ ᱛᱮ ᱱᱚᱣᱟ ᱠᱚ ᱟᱲᱟᱜ ᱞᱮᱫᱟ᱾ ᱟᱨ ᱚᱱᱟ ᱞᱮᱠᱟᱛᱮ ᱛᱮᱦᱮᱧ 15 ᱱᱚᱵᱷᱮᱢᱵᱚᱨ ᱠᱚ ᱟᱲᱟᱜ ᱞᱮᱫᱟ, ᱢᱮᱱᱠᱷᱟᱱ ᱟᱹᱰᱤ ᱫᱤᱱ ᱠᱷᱮᱞᱳᱰ ᱛᱟᱭᱚᱢ ᱛᱮᱦᱮᱧ ᱵᱟᱨ ᱴᱤᱢ ᱠᱚ ᱧᱩᱨ ᱧᱟᱢ ᱮᱱᱟ᱾ ᱟᱨ ᱩᱱᱠᱩ ᱯᱷᱟᱭᱱᱟᱞ ᱨᱮ ᱛᱮᱦᱮᱧ ᱠᱚ ᱰᱤᱠᱞᱟᱨ ᱠᱮᱫ ᱠᱚᱣᱟ ᱥᱮ ᱯᱷᱟᱭᱱᱟᱞ ᱨᱮᱠᱚ ᱠᱷᱮᱞᱳᱰ ᱦᱚᱪᱚ ᱠᱮᱫ ᱠᱚᱣᱟ᱾ ᱟᱨ ᱚᱱᱟ ᱛᱮᱦᱮᱧ ᱫᱚ 20 ᱰᱤᱥᱮᱢᱵᱚᱨ, ᱢᱮᱱᱠᱷᱟᱱ ᱛᱮᱦᱮᱧ ᱱᱚᱣᱟ ᱯᱷᱩᱴᱵᱚᱞ ᱠᱷᱮᱞᱳᱰ ᱜᱨᱟᱣᱩᱱᱰ ᱨᱮ ᱡᱟᱦᱟᱸ ᱩᱱᱠᱩᱣᱟᱜ ᱧᱩᱛᱩᱢ ᱛᱮ ᱯᱷᱩᱴᱵᱚᱞ ᱠᱷᱮᱞᱳᱰ ᱦᱮᱯᱨᱟᱣ ᱱᱚᱣᱟ ᱢᱟᱠᱚ ᱟᱲᱟᱜ ᱞᱮᱫ ᱜᱮ, ᱢᱮᱱᱠᱷᱟᱱ ᱱᱚᱣᱟ ᱥᱟᱶᱛᱮ ᱟᱹᱰᱤᱜᱟᱱ ᱟᱹᱛᱩ ᱴᱚᱴᱷᱟ ᱨᱮᱱ ᱟᱹᱰᱤᱜᱟᱱ ᱮᱱᱮᱡ ᱥᱮᱨᱮᱧ ᱢᱟᱹᱫᱟᱹᱲᱤᱭᱟᱹ ᱱᱟᱪᱚᱱᱤᱭᱟᱹ ᱦᱚᱸᱠᱚ ᱱᱮᱣᱛᱟ ᱞᱮᱫ ᱠᱚ ᱛᱟᱦᱮᱸ ᱠᱟᱱᱟ ᱛᱮᱦᱮᱧ᱾ ᱪᱮᱫᱟᱜ ᱡᱮ ᱟᱹᱰᱤ ᱨᱚᱠᱚᱢ ᱱᱚᱣᱟ ᱯᱷᱩᱴᱵᱚᱞ ᱜᱨᱟᱣᱩᱱᱰ ᱨᱮ ᱩᱱᱠᱩᱣᱟᱜ ᱮᱱᱮᱡ ᱥᱮᱨᱮᱧ ᱫᱚᱨᱟᱝ ᱦᱚᱸ ᱧᱮᱞ ᱮᱱᱟ᱾ ᱟᱨ ᱱᱚᱣᱟ ᱟᱠᱷᱲᱟ ᱨᱮ, ᱡᱟᱦᱟᱸ ᱫᱚ ᱛᱮᱦᱮᱧ ᱥᱚᱦᱤᱫ ᱵᱮᱫᱤ ᱠᱚ ᱵᱮᱱᱟᱣ ᱞᱮᱫ ᱛᱟᱦᱮᱸᱫ, ᱡᱟᱦᱟᱸ ᱫᱚ ᱯᱷᱩᱴᱵᱚᱞ ᱠᱷᱮᱞᱳᱰ ᱜᱨᱟᱣᱩᱱᱰ ᱟᱲᱮ ᱨᱮ, ᱡᱟᱦᱟᱸ ᱫᱚᱠᱚ ᱥᱚᱦᱤᱫ ᱞᱮᱱ ᱛᱟᱠᱚ 65 ᱡᱚᱱ, ᱟᱨ ᱩᱱᱠᱩ ᱢᱟᱞᱟ ᱚᱨᱯᱚᱱ ᱞᱟᱹᱜᱤᱫ ᱛᱮ ᱥᱮ ᱩᱱᱠᱩ ᱧᱩᱛᱩᱢ ᱛᱮ ᱜᱩᱨ ᱢᱟᱦᱟ ᱢᱟᱱᱟᱣ ᱨᱮ, ᱡᱟᱦᱟᱸ ᱫᱚ ᱩᱱᱠᱩ ᱧᱩᱛᱩᱢ ᱛᱮ ᱵᱟᱦᱟ ᱢᱟᱞᱟ ᱟᱨᱟᱣ ᱞᱟᱹᱜᱤᱫ ᱛᱮ ᱩᱱᱠᱩ ᱥᱚᱦᱤᱫ ᱵᱮᱫᱤ ᱠᱚ ᱵᱮᱱᱟᱣ ᱞᱮᱫᱟ᱾ ᱚᱸᱰᱮ ᱢᱟᱲᱟᱝ ᱨᱮ ᱱᱚᱰᱮ ᱧᱮᱞ ᱞᱮᱱᱟ ᱟᱠᱷᱲᱟ ᱨᱮ, ᱢᱮᱱᱠᱷᱟᱱ ᱡᱟᱦᱟᱸ ᱫᱚ ᱚᱸᱰᱮ ᱢᱟᱹᱡᱷᱤ ᱛᱷᱟᱱ ᱠᱚ ᱵᱮᱱᱟᱣ ᱞᱮᱫᱟ, ᱟᱨ ᱚᱱᱟ ᱢᱟᱹᱡᱷᱤ ᱛᱷᱟᱱ ᱨᱮ ᱢᱟᱲᱟᱝ ᱨᱮ ᱱᱚᱣᱟᱭ ᱵᱚᱸᱜᱟ ᱵᱩᱨᱩ ᱠᱮᱫ ᱛᱟᱠᱚᱣᱟ ᱥᱮ ᱚᱱᱟ ᱨᱮ ᱫᱷᱩᱯ ᱵᱟᱹᱛᱤ ᱡᱮᱨᱮᱫ ᱠᱮᱫ, ᱫᱷᱩᱲᱟᱹ ᱫᱷᱩᱯᱮ ᱡᱮᱨᱮᱫ ᱠᱮᱫ, ᱩᱱᱤ ᱫᱚᱭ ᱦᱩᱭᱱᱟ ᱨᱩᱠᱤ ᱥᱚᱨᱮᱱ᱾ ᱟᱨ ᱤᱱᱟᱹ ᱥᱟᱶ ᱥᱟᱶᱛᱮ ᱱᱚᱰᱮ ᱡᱟᱦᱟᱸ ᱫᱚ ᱱᱚᱰᱮ ᱵᱟᱦᱟ ᱢᱟᱞᱟ ᱡᱟᱦᱟᱸ ᱫᱚ ᱟᱨᱟᱣ ᱞᱟᱹᱜᱤᱫ ᱛᱮ, ᱡᱟᱦᱟᱸ ᱫᱚ ᱥᱨᱚᱫᱷᱟᱧᱡᱚᱞᱤ ᱟᱠᱷᱲᱟ ᱨᱮ ᱡᱟᱦᱟᱸ ᱮᱢ ᱞᱟᱹᱜᱤᱫ ᱛᱮ, ᱡᱟᱦᱟᱸ ᱫᱚ ᱱᱚᱣᱟ ᱡᱟᱦᱟᱸ ᱫᱚ ᱵᱤᱴᱤ ᱜᱨᱩᱯ ᱨᱮᱱ EM, ᱢᱮᱱᱫᱚ ᱮᱠᱥ ᱵᱤᱨᱥᱟ ᱠᱚᱢᱟᱱᱰᱳ ᱯᱷᱳᱨᱥ, ᱵᱚᱨᱛᱚᱢᱟᱱ ᱱᱤᱛᱚᱜ AWDC ᱨᱮᱱ EM ᱵᱟᱫᱚᱞ ᱴᱩᱰᱩ, ᱵᱤᱞᱤᱭᱟᱢ ᱴᱩᱰᱩ ᱟᱭᱟᱜ ᱠᱟᱱ ᱜᱮᱭᱟ ᱵᱟᱨᱭᱟ ᱧᱩᱛᱩᱢ, ᱟᱨ ᱥᱟᱶᱛᱮ ᱛᱤᱨᱠᱩ ᱴᱩᱰᱩ, ᱱᱩᱠᱤᱱ ᱢᱤᱫ ᱫᱷᱟᱣ ᱛᱮ ᱱᱚᱣᱟ ᱚᱸᱰᱮ ᱢᱤᱫᱴᱮᱱ ᱢᱟᱨᱥᱟᱞ ᱵᱟᱹᱛᱤ ᱠᱤᱱ ᱡᱮᱨᱮᱫ ᱠᱮᱫᱟ, ᱟᱨ ᱥᱟᱶᱛᱮ ᱚᱱᱟ ᱚᱠᱟᱴᱟᱜ ᱫᱚ ᱥᱚᱦᱤᱫ ᱵᱮᱫᱤ ᱨᱮ ᱩᱱᱠᱤᱱ ᱢᱟᱞᱟ ᱠᱤᱱ ᱚᱨᱯᱚᱱ ᱠᱮᱫᱟ, ᱟᱨ ᱤᱱᱟᱹ ᱛᱟᱭᱚᱢ ᱩᱱᱠᱤᱱ ᱚᱸᱰᱮ ᱜᱚᱰ ᱡᱚᱦᱟᱨ ᱠᱟᱛᱮᱫ, ᱟᱨ ᱤᱱᱟᱹ ᱛᱟᱭᱚᱢ ᱛᱮ ᱟᱹᱰᱤᱜᱟᱱ ᱱᱚᱰᱮ ᱨᱟᱹᱥᱤᱭᱟᱹ ᱠᱚ ᱛᱟᱦᱮᱸ ᱠᱟᱱᱟ, ᱩᱱᱠᱩ ᱦᱚᱸ ᱠᱚ ᱜᱚᱰ ᱡᱚᱦᱟᱨ ᱠᱮᱫᱟ᱾ ᱪᱮᱫᱟᱜ ᱡᱮ ᱱᱩᱠᱩ 65 ᱡᱚᱱ ᱡᱟᱦᱟᱸ ᱠᱚᱲᱟ ᱠᱚ ᱜᱩᱨ ᱞᱮᱱ ᱛᱟᱠᱚ ᱥᱚᱝᱜᱚᱴᱷᱚᱱ ᱛᱟᱦᱮᱱ ᱚᱠᱛᱮ ᱨᱮ, ᱡᱟᱦᱟᱸ ᱟᱱᱫᱳᱞᱚᱱ ᱚᱠᱛᱮ ᱨᱮ, ᱢᱮᱱᱠᱷᱟᱱ ᱩᱱᱠᱩ ᱡᱟᱹᱛ ᱠᱷᱟᱹᱛᱤᱨ ᱛᱮ ᱱᱚᱣᱟ ᱯᱨᱚᱴᱮᱠᱥᱚᱱ, ᱡᱟᱹᱛ ᱯᱨᱚᱴᱮᱠᱥᱚᱱ ᱠᱷᱟᱹᱛᱤᱨ ᱩᱱᱠᱩ ᱥᱚᱝᱜᱚᱴᱷᱚᱱ ᱠᱚ ᱩᱰᱩᱠ ᱞᱮᱫ, ᱟᱨ ᱩᱱᱠᱩ ᱡᱟᱦᱟᱸ ᱠᱚ ᱥᱚᱦᱤᱫ ᱞᱮᱱ, ᱩᱱᱠᱩ ᱧᱩᱛᱩᱢ ᱫᱚ ᱯᱨᱚᱛᱮᱠ ᱵᱚᱪᱷᱚᱨ ᱜᱮ ᱚᱱᱟ 20 ᱰᱤᱥᱮᱢᱵᱚᱨ ᱫᱚ ᱜᱩᱨ ᱢᱟᱦᱟ ᱢᱮᱱᱛᱮ ᱠᱚ ᱢᱟᱱᱟᱣ ᱮᱫᱟ ᱥᱮ ᱥᱚᱦᱤᱫ ᱫᱤᱵᱚᱥ ᱢᱮᱱᱛᱮ ᱦᱚᱸ ᱠᱚ ᱢᱟᱱᱟᱣ ᱮᱫᱟ᱾ ᱟᱨ ᱚᱱᱟ ᱞᱮᱠᱟ ᱜᱮ ᱛᱮᱦᱮᱧ ᱠᱚ ᱧᱮᱞ ᱧᱟᱢ ᱮᱱᱟ, ᱟᱹᱰᱤ ᱡᱟᱠ ᱡᱚᱢᱚᱠ ᱠᱟᱛᱮ ᱠᱚ ᱢᱟᱱᱟᱣ ᱠᱮᱫᱟ᱾ ᱟᱹᱰᱤ ᱜᱟᱱ ᱴᱚᱴᱷᱟ ᱨᱮᱱ, ᱟᱛᱳ ᱨᱮᱱ ᱥᱟᱱᱛᱟᱞ ᱠᱚ ᱥᱮ ᱟᱹᱫᱤᱵᱟᱹᱥᱤ ᱠᱚ ᱡᱚᱛᱚ ᱠᱚ ᱡᱟᱨᱣᱟ ᱞᱮᱫ ᱠᱚᱣᱟ, ᱟᱨ ᱚᱸᱰᱮ ᱡᱚᱛᱷᱮᱥᱴᱚ ᱦᱚᱲ ᱟᱹᱰᱤ ᱫᱩᱸᱜᱩᱫ ᱛᱟᱦᱮᱸ ᱠᱟᱛᱮ ᱛᱮᱦᱮᱧ ᱱᱚᱣᱟ ᱠᱚ ᱢᱟᱱᱟᱣ ᱠᱟᱜᱼᱟ᱾ ᱟᱨ ᱢᱮᱱᱠᱷᱟᱱ ᱫᱩᱠ ᱨᱮᱭᱟᱜ ᱠᱟᱛᱷᱟ ᱱᱚᱣᱟ ᱠᱟᱱᱟ, ᱢᱮᱱᱠᱷᱟᱱ ᱱᱤᱛ ᱫᱷᱟᱹᱨᱤᱡ ᱛᱮ ᱩᱱᱠᱩ ᱡᱟᱦᱟᱸᱭ ᱠᱚ ᱜᱩᱨ ᱟᱠᱟᱱ ᱫᱚᱠᱚ, ᱵᱷᱟᱨᱚᱛ ᱥᱚᱨᱠᱟᱨ ᱥᱮ ᱟᱥᱟᱢ ᱥᱚᱨᱠᱟᱨ ᱥᱟᱶᱛᱮ ᱥᱟᱱᱛᱤ ᱪᱩᱠᱛᱤ ᱛᱟᱭᱚᱢ ᱱᱩᱠᱩ ᱵᱟᱠᱷᱨᱟ ᱡᱟᱦᱟᱸ ᱥᱮᱴᱮᱞᱢᱮᱱᱴ ᱟᱨ ᱡᱟᱦᱟᱸ ᱫᱚ ᱵᱮᱵᱚᱥᱛᱷᱟ ᱵᱟᱝ ᱦᱩᱭ ᱠᱟᱱᱟ, ᱪᱮᱫᱟᱜ ᱡᱮ ᱩᱱᱠᱩ ᱡᱚᱠᱷᱚᱱ ᱠᱚ ᱜᱩᱨ ᱮᱱᱟ ᱡᱟᱹᱛ ᱠᱷᱟᱹᱛᱤᱨ, ᱢᱮᱱᱠᱷᱟᱱ ᱩᱱᱠᱩ ᱧᱩᱛᱩᱢ ᱛᱮ ᱯᱩᱱᱚᱨᱦᱚᱝᱥᱛᱷᱟᱯᱚᱱ ᱥᱮ ᱩᱱᱠᱩ ᱞᱟᱹᱜᱤᱫ ᱛᱮ ᱢᱤᱫᱠᱟᱞᱤᱱ ᱚᱱᱠᱟᱱᱟᱜ ᱥᱟᱦᱟᱡᱽᱡᱚ ᱱᱤᱛ ᱫᱷᱟᱹᱨᱤᱡ ᱵᱟᱝ ᱠᱚ ᱧᱟᱢ ᱠᱟᱫᱟ, ᱚᱱᱟ ᱦᱚᱸ ᱫᱩᱠ ᱠᱚ ᱥᱚᱫᱚᱨ ᱮᱫᱟ᱾ ᱟᱫᱚ ᱡᱮᱢᱚᱱ ᱵᱷᱟᱨᱚᱛ ᱥᱚᱨᱠᱟᱨ ᱥᱮ ᱟᱥᱟᱢ ᱥᱚᱨᱠᱟᱨ ᱱᱚᱣᱟ ᱡᱮᱢᱚᱱ ᱟᱹᱰᱤ ᱩᱥᱟᱹᱨᱟ ᱵᱮᱵᱚᱥᱛᱷᱟ ᱟᱠᱚ, ᱱᱚᱣᱟ ᱦᱚᱸ ᱢᱟᱨᱟᱝ ᱢᱤᱫᱴᱮᱱ ᱫᱟᱹᱵᱤ ᱠᱚ ᱨᱟᱠᱟᱵ ᱟᱠᱟᱫᱼᱟ᱾ ᱟᱨ ᱚᱱᱟ ᱥᱟᱶᱛᱮ ᱛᱮᱦᱮᱧ ᱱᱚᱣᱟ ᱚᱠᱟᱴᱟᱜ ᱫᱚ AWDC ᱜᱚᱴᱷᱚᱱ ᱟᱠᱟᱱ, ᱢᱮᱱᱠᱷᱟᱱ 2 ᱵᱚᱪᱷᱚᱨ ᱦᱩᱭ ᱯᱟᱨᱚᱢᱮᱱᱟ, ᱢᱮᱱᱠᱷᱟᱱ ᱟᱹᱫᱤᱵᱟᱹᱥᱤ ᱜᱟᱶᱛᱟ ᱨᱮ ᱥᱮ ᱟᱛᱳ ᱴᱚᱴᱷᱟ ᱨᱮ ᱡᱟᱦᱟᱱᱟᱜ ᱩᱱᱱᱚᱭᱚᱱ ᱢᱩᱞᱚᱠ ᱵᱟᱝ ᱧᱮᱞ ᱧᱟᱢ ᱟᱠᱟᱱ ᱨᱮᱦᱚᱸ, ᱛᱮᱦᱮᱧ ᱟᱠᱚᱣᱟᱜ ᱚᱠᱟᱴᱟᱜ ᱱᱚᱣᱟ ᱥᱚᱦᱤᱫ ᱫᱤᱵᱚᱥ, ᱱᱚᱣᱟ ᱫᱚᱠᱚ ᱢᱟᱱᱟᱣ ᱤᱫᱤᱭᱮᱫ ᱠᱟᱱ ᱥᱮ ᱜᱩᱨ ᱢᱟᱦᱟ ᱫᱚᱠᱚ ᱢᱟᱱᱟᱣ ᱤᱫᱤᱭᱮᱫ ᱠᱟᱱ ᱜᱮᱭᱟ᱾ ᱪᱮᱫᱟᱜ ᱡᱮ ᱱᱩᱠᱩ ᱫᱚ ᱡᱟᱹᱛ ᱨᱮᱱ, ᱡᱟᱹᱛ ᱵᱟᱧᱪᱟᱣ ᱠᱷᱟᱹᱛᱤᱨ ᱥᱮ ᱥᱚᱸᱜᱮ ᱨᱮᱱ ᱠᱚᱲᱟ ᱠᱚ ᱛᱟᱦᱮᱸ ᱠᱟᱱᱟ, ᱢᱮᱱᱠᱷᱟᱱ ᱱᱩᱠᱩᱣᱟᱜ ᱡᱤᱣᱤ ᱪᱟᱞᱟᱣ ᱠᱟᱱᱟ, ᱢᱮᱱᱠᱷᱟᱱ ᱩᱱᱠᱩ ᱧᱩᱛᱩᱢ ᱱᱤᱛᱚᱜ ᱱᱚᱣᱟ ᱜᱩᱨ ᱢᱟᱦᱟ ᱠᱚ ᱢᱟᱱᱟᱣ ᱤᱫᱤᱭᱮᱫᱟ᱾ ᱟᱨ ᱚᱱᱟᱛᱮ ᱩᱱᱠᱩ ᱠᱚᱨᱮᱱ ᱡᱟᱦᱟᱸ ᱫᱚ ᱜᱟᱨᱡᱮᱱ ᱠᱚ ᱛᱟᱦᱮᱸ ᱠᱟᱱᱟ, ᱡᱟᱦᱟᱸᱭ ᱠᱚ ᱜᱩᱨᱮᱱ, ᱩᱱᱠᱩ ᱠᱚᱨᱮᱱ ᱜᱟᱨᱡᱮᱱ ᱠᱚ ᱛᱟᱦᱮᱸ ᱠᱟᱱᱟ, ᱩᱱᱠᱩ ᱦᱚᱸ ᱛᱮᱦᱮᱧ ᱥᱩᱛᱟᱹᱢ ᱯᱟᱹᱧᱪᱤ ᱛᱮᱠᱚ ᱚᱡᱚᱜ ᱟᱛᱟᱝ ᱠᱮᱫ ᱠᱚᱣᱟ ᱥᱮ ᱩᱱᱠᱩ ᱠᱚ ᱥᱟᱨᱦᱟᱣ ᱠᱮᱫ ᱠᱚᱣᱟ᱾ ᱟᱨ ᱩᱱᱠᱩ ᱫᱤᱥᱚᱢ ᱦᱚᱲ ᱥᱟᱢᱟᱝ ᱨᱮ ᱢᱤᱫᱴᱮᱱ ᱩᱱᱠᱩ ᱠᱚ ᱥᱟᱨᱦᱟᱣ ᱠᱮᱫ ᱠᱚᱣᱟ, ᱪᱮᱫᱟᱜ ᱡᱮ ᱩᱱᱠᱩ ᱠᱚᱨᱮᱱ ᱠᱟᱱ ᱜᱮᱭᱟ ᱠᱚ, ᱛᱟᱦᱮᱸ ᱠᱟᱱᱟ ᱠᱚ, ᱩᱱᱠᱩ ᱨᱮᱱ ᱵᱚᱭᱦᱟ ᱥᱮ ᱩᱱᱠᱩ ᱠᱚᱨᱮᱱ ᱵᱚᱭᱦᱟ ᱢᱤᱥᱨᱟ ᱥᱮ ᱩᱱᱠᱩ ᱨᱮᱱ ᱦᱚᱯᱚᱱ ᱜᱮᱠᱚ ᱛᱟᱦᱮᱸ ᱠᱟᱱᱟ, ᱚᱱᱟ ᱥᱚᱝᱜᱚᱴᱷᱚᱱ ᱠᱚ ᱠᱟᱹᱢᱤ ᱞᱮᱫᱟ᱾ ᱢᱮᱱᱠᱷᱟᱱ ᱚᱱᱟ ᱛᱮᱦᱮᱧ ᱫᱤᱥᱚᱢ ᱦᱚᱲ ᱥᱟᱢᱟᱝ ᱨᱮ ᱩᱱᱠᱩ ᱠᱚ ᱥᱟᱨᱦᱟᱣ ᱠᱮᱫ ᱠᱚᱣᱟ, ᱥᱩᱛᱟᱹᱢ ᱯᱟᱹᱧᱪᱤ ᱛᱮ ᱩᱱᱠᱩ ᱠᱚ ᱟᱛᱟᱝ ᱠᱮᱫ ᱠᱚᱣᱟ ᱥᱮ ᱠᱚ ᱥᱟᱨᱦᱟᱣ ᱠᱮᱫ ᱠᱚᱣᱟ᱾ ᱱᱚᱣᱟ ᱟᱹᱰᱤ ᱢᱟᱨᱟᱝ ᱢᱤᱫᱴᱮᱱ ᱩᱱᱠᱩ ᱥᱚᱱᱢᱟᱱ ᱠᱮᱫ ᱠᱚᱣᱟ ᱠᱚ, ᱪᱮᱫᱟᱜ ᱡᱮ ᱩᱱᱠᱩ ᱠᱚᱨᱮᱱ ᱜᱤᱫᱽᱨᱟᱹ ᱠᱚ ᱛᱟᱦᱮᱱ ᱥᱮ ᱩᱱᱠᱩ ᱠᱚᱨᱮᱱ ᱠᱚᱲᱟ ᱠᱚ ᱛᱟᱦᱮᱱ ᱥᱮ ᱩᱱᱠᱩ ᱨᱮᱱ ᱡᱩᱫᱤ ᱚᱝᱥᱚ ᱵᱚᱝᱥᱚ ᱠᱚ ᱛᱟᱦᱮᱱ, ᱱᱤᱛ ᱦᱚᱸ ᱱᱩᱠᱩ ᱥᱟᱶᱛᱮ ᱢᱤᱫ ᱛᱮ ᱫᱚᱞ ᱵᱚᱞ ᱠᱚ ᱛᱟᱦᱮᱸ ᱠᱚᱜᱼᱟ, ᱢᱮᱱᱫᱚ ᱱᱚᱣᱟ ᱢᱤᱫᱴᱮᱱ ᱢᱟᱨᱟᱝ ᱨᱟᱹᱥᱠᱟᱹ ᱛᱟᱦᱮᱸ ᱠᱚᱜᱼᱟ᱾ ᱢᱮᱱᱠᱷᱟᱱ ᱚᱱᱟ ᱩᱱᱠᱩ ᱫᱩᱠ ᱥᱟᱞᱟᱜ ᱛᱮ, ᱩᱱᱠᱩ ᱫᱤᱥᱟᱹ ᱩᱭᱦᱟᱹᱨ ᱥᱟᱞᱟᱜ ᱛᱮ ᱛᱮᱦᱮᱧ ᱩᱱᱠᱩ ᱨᱮᱱ ᱮᱸᱜᱟ ᱟᱯᱟ ᱛᱮᱦᱮᱧ ᱠᱚ ᱥᱟᱨᱦᱟᱣ ᱛᱚᱨᱟ ᱠᱮᱫ ᱠᱚᱣᱟ᱾ ᱟᱨᱦᱚᱸ ᱦᱤᱡᱩᱜ ᱠᱟᱱ ᱫᱤᱱ ᱨᱮ ᱱᱚᱝᱠᱟ ᱜᱮ ᱱᱩᱠᱩᱣᱟᱜ ᱠᱟᱹᱢᱤ ᱦᱚᱨᱟ ᱞᱮᱛᱟᱲ ᱜᱮ ᱛᱟᱦᱮᱱᱟ, ᱪᱮᱫᱟᱜ ᱡᱮ ᱯᱨᱚᱛᱮᱠ ᱵᱚᱪᱷᱚᱨ ᱜᱮ ᱱᱚᱣᱟ ᱫᱚ ᱵᱟᱝ ᱠᱚ ᱦᱤᱲᱤᱧᱟ ᱢᱮᱱᱛᱮ ᱱᱚᱣᱟ ᱠᱟᱛᱷᱟ ᱠᱚ ᱨᱚᱲ ᱥᱚᱫᱚᱨ ᱮᱫᱟ᱾ ᱟᱫᱚ ᱛᱮᱦᱮᱧ ᱱᱚᱣᱟ ᱡᱟᱦᱟᱸ ᱫᱚ ᱩᱱᱠᱩᱣᱟᱜ ᱛᱮᱦᱮᱧ 20 ᱰᱤᱥᱮᱢᱵᱚᱨ ᱥᱚᱦᱤᱫ ᱫᱤᱵᱚᱥ ᱥᱮ ᱜᱩᱨ ᱢᱟᱦᱟ ᱢᱟᱱᱟᱣ ᱥᱮ ᱯᱷᱩᱴᱵᱚᱞ ᱠᱷᱮᱞᱳᱰ ᱯᱷᱟᱭᱱᱟᱞ ᱟᱨ ᱟᱠᱷᱲᱟ ᱨᱮ, ᱢᱮᱱᱠᱷᱟᱱ ᱱᱚᱰᱮ ᱟᱹᱰᱤᱜᱟᱱ ᱱᱮᱣᱛᱟ ᱯᱮᱲᱟ ᱠᱚ ᱛᱟᱦᱮᱸ ᱠᱟᱱᱟ᱾ ᱟᱨ ᱱᱚᱣᱟ ᱱᱮᱣᱛᱟ ᱯᱮᱲᱟ ᱞᱮᱠᱟᱛᱮ ᱛᱮᱦᱮᱧ ᱡᱟᱦᱟᱸ ᱫᱚ ᱟᱥᱟᱢ ᱯᱚᱱᱚᱛ ᱨᱮᱱ ᱥᱯᱤᱠᱟᱨ ᱵᱤᱥᱣᱚᱡᱤᱛ ᱫᱚᱭᱢᱟᱨᱤ ᱦᱤᱡᱩᱜ ᱥᱮᱴᱮᱨ ᱨᱮᱭᱟᱜ ᱡᱟᱹᱨᱩᱲ ᱛᱟᱦᱮᱸ ᱠᱟᱱ ᱛᱟᱭᱟ, ᱢᱮᱱᱠᱷᱟᱱ ᱩᱱᱤ ᱵᱟᱭ ᱥᱮᱴᱮᱨ ᱞᱮᱱᱟ᱾ ᱢᱮᱱᱠᱷᱟᱱ ᱪᱮᱫ ᱠᱚ ᱠᱷᱟᱹᱛᱤᱨ ᱛᱮ, ᱢᱮᱱᱠᱷᱟᱱ ᱟᱹᱰᱤᱜᱟᱱ ᱜᱚᱢᱠᱮ ᱠᱚ ᱵᱟᱝ ᱠᱚ ᱥᱮᱴᱮᱨ ᱞᱮᱱᱟ᱾ ᱢᱮᱱᱠᱷᱟᱱ ᱮᱱᱦᱚᱸ ᱡᱟ ᱡᱟᱵᱚᱛᱤᱭ ᱱᱤᱭᱟᱹ ᱞᱳᱠᱟᱞ ᱡᱟᱦᱟᱸ ᱠᱚ ᱛᱟᱦᱮᱸ ᱠᱟᱱ ᱥᱮ EM ᱠᱚ ᱛᱟᱦᱮᱸ ᱠᱟᱱ ᱢᱤᱫ ᱵᱟᱨ, ᱩᱱᱠᱩ ᱫᱚᱠᱚ ᱥᱮᱴᱮᱨ ᱞᱮᱱᱟ᱾ ᱟᱨ ᱥᱟᱶᱛᱮ ᱡᱟᱦᱮᱨ ᱥᱟᱹᱜᱩᱱ ᱵᱟᱹᱭᱥᱤ ᱨᱮᱱ ᱦᱚᱸ ᱱᱚᱰᱮ ᱠᱚ ᱥᱮᱴᱮᱨ ᱞᱮᱱᱟ, ᱡᱟᱦᱟᱸ ᱫᱚ ᱫᱟᱹᱱᱤᱭᱟᱹᱞ ᱦᱟᱸᱥᱫᱟ ᱦᱚᱸᱭ ᱧᱮᱞ ᱧᱟᱢ ᱞᱮᱱᱟ᱾ ᱟᱨ ᱟᱥᱟᱢ ᱥᱟᱱᱛᱟᱞᱤ ᱥᱟᱦᱤᱛᱛᱚ ᱯᱚᱨᱤᱥᱚᱫᱽ ᱨᱮᱱ ᱜᱚᱢᱠᱮ ᱠᱚᱦᱚᱸ ᱠᱚ ᱧᱮᱞ ᱧᱟᱢ ᱮᱱᱟ᱾ ᱟᱨ ᱱᱚᱰᱮ ᱟᱨ ᱟᱥᱟ ᱨᱮᱱ ᱯᱟᱹᱴᱷᱩᱣᱟᱹ ᱜᱟᱶᱛᱟ ᱦᱚᱸᱠᱚ ᱧᱮᱞ ᱧᱟᱢ ᱮᱱᱟ, ᱥᱟᱱᱛᱟᱞᱤ ᱯᱟᱹᱴᱷᱩᱣᱟᱹ ᱜᱟᱶᱛᱟ ᱨᱮᱱ ᱦᱚᱸᱠᱚ ᱧᱮᱞ ᱧᱟᱢ ᱮᱱᱟ, ᱟᱨ ᱡᱚᱛᱷᱮᱥᱴᱚ ᱟᱛᱳ ᱨᱮᱱ ᱢᱟᱹᱡᱷᱤ ᱯᱟᱨᱟᱱᱤᱠ ᱟᱨ ᱟᱛᱳ ᱦᱚᱲ ᱵᱩᱫᱽᱫᱷᱤᱡᱤᱵᱤ ᱦᱚᱸᱠᱚ ᱧᱮᱞ ᱧᱟᱢ ᱮᱱᱟ ᱱᱚᱣᱟ ᱟᱠᱷᱲᱟ ᱨᱮ᱾ ᱟᱫᱚ ᱛᱤᱦᱤᱧ ᱱᱚᱣᱟ ᱤᱫᱤ ᱠᱟᱛᱮ ᱡᱟᱦᱟᱸ ᱫᱚ ᱱᱚᱰᱮ ᱵᱤᱨᱥᱟ ᱠᱚᱢᱟᱱᱰᱳ ᱮᱠᱥ BT group ᱨᱮᱱ ᱡᱟᱦᱟᱸ ᱜᱚᱢᱠᱮᱭ ᱨᱚᱲ ᱟᱠᱟᱫ, ᱱᱩᱭ ᱞᱩᱠᱷᱩ ᱠᱤᱥᱠᱩ, ᱱᱩᱭᱟᱜ ᱠᱟᱛᱷᱟᱧ ᱟᱸᱡᱚᱢ ᱯᱩᱥᱴᱟᱹᱣ ᱦᱚᱪᱚ ᱵᱚᱱᱟ᱾ ᱟᱨ ᱛᱤᱦᱤᱧ ᱱᱚᱣᱟ ᱚᱠᱟᱴᱟᱜ ᱥᱚᱦᱤᱫ ᱫᱤᱵᱚᱥ ᱥᱮ ᱱᱚᱣᱟ ᱯᱷᱩᱴᱵᱚᱞ ᱠᱷᱮᱞᱳᱰ ᱪᱟᱢᱯᱤᱭᱟᱱᱥᱤᱯ ᱡᱟᱦᱟᱸ ᱯᱨᱳᱜᱨᱟᱢ ᱯᱮ ᱫᱚᱦᱚ ᱟᱠᱟᱫ, ᱱᱚᱣᱟ ᱟᱠᱷᱲᱟ ᱨᱮ ᱛᱤᱦᱤᱧ ᱚᱠᱚᱭ ᱠᱚ ᱱᱮᱣᱛᱟ ᱯᱮᱲᱟ ᱢᱮᱱᱟᱜ ᱠᱚᱣᱟ ᱱᱚᱰᱮ ᱵᱤᱥᱮᱥ ᱠᱟᱭᱛᱮ? ᱱᱚᱣᱟ ᱨᱮ ᱱᱮᱣᱛᱟ ᱯᱮᱲᱟ ᱫᱚ ᱟᱭᱢᱟ ᱜᱮ ᱢᱮᱱᱟᱜ ᱠᱚᱣᱟ᱾ ᱚᱠᱟ ᱫᱚ ᱥᱯᱳᱨᱴ ᱥᱮᱠᱨᱮᱴᱟᱨᱤ, ᱩᱱᱤ ᱦᱚᱸᱭ ᱱᱮᱣᱛᱟ ᱦᱚᱪᱚ ᱟᱠᱟᱱᱟ᱾ AWDC ᱨᱮᱱ ᱢᱟ ᱡᱚᱛᱚ ᱜᱮᱞᱮ ᱱᱮᱣᱛᱟ ᱟᱠᱟᱫ ᱠᱚᱣᱟ᱾ ᱥᱟᱶᱛᱮ ᱚᱠᱚᱭ ᱫᱚ AWDC ᱧᱮᱞᱮᱫ ᱠᱟᱱ ᱯᱨᱤᱱᱥᱤᱯᱟᱞ ᱥᱮᱠᱨᱮᱴᱟᱨᱤ, ᱩᱱᱤ ᱦᱚᱸᱞᱮ ᱱᱮᱣᱛᱟ ᱟᱠᱟᱫᱮᱭᱟ᱾ ᱥᱟᱶᱛᱮ ᱱᱚᱰᱮ ᱪᱮᱨᱟᱝ ᱨᱮᱱ SP ᱢᱚᱦᱟᱥᱚᱭ, ᱩᱱᱤ ᱦᱚᱸᱞᱮ ᱱᱮᱣᱛᱟ ᱟᱠᱟᱫᱮᱭᱟ᱾ ᱟᱫᱚ ᱛᱤᱱᱟᱹᱜ ᱠᱚ ᱦᱤᱡᱩᱜ ᱠᱟᱱᱟ, ᱵᱟᱠᱚ ᱦᱤᱡᱩᱜ ᱠᱟᱱᱟ, ᱚᱱᱟ ᱱᱤᱛ ᱵᱟᱹᱧ ᱞᱟᱹᱭ ᱫᱟᱲᱮᱭᱟᱜᱼᱟ᱾ ᱱᱤᱛ ᱫᱷᱟᱹᱨᱤᱡ ᱛᱮ ᱟᱹᱣᱨᱤ ᱠᱚ ᱥᱮᱴᱮᱨᱚᱜᱼᱟ᱾ ᱟᱥᱟᱢ ᱥᱚᱨᱠᱟᱨ ᱨᱮᱱ ᱯᱨᱚᱛᱤᱱᱤᱫᱷᱤ ᱦᱮᱱᱟᱜ ᱠᱚᱣᱟ ᱥᱮ ᱪᱮᱫ? ᱟᱥᱟᱢ ᱥᱚᱨᱠᱟᱨ ᱨᱮᱱ ᱯᱨᱚᱛᱤᱱᱤᱫᱷᱤ ᱫᱚ ᱵᱤᱥᱥᱚᱡᱤᱛ ᱫᱳᱭᱢᱟᱨᱤ ᱥᱯᱤᱠᱟᱨ ᱢᱚᱦᱟᱥᱚᱭ ᱞᱮ ᱱᱮᱣᱛᱟ ᱠᱟᱫᱮᱭᱟ, ᱢᱮᱱᱠᱷᱟᱱ ᱦᱤᱡᱩᱜ ᱨᱮᱭᱟᱜ ᱠᱟᱛᱷᱟ ᱫᱚᱭ ᱢᱮᱱ ᱠᱟᱜᱼᱟ, ᱟᱥ ᱢᱮᱱᱟᱜᱼᱟ ᱩᱱᱤᱭᱟᱜ ᱱᱚᱰᱮ 1 ᱵᱟᱡᱟ ᱥᱚᱢᱚᱭ ᱠᱟᱱ ᱛᱟᱭᱟ, ᱤᱱᱟᱹ ᱠᱚ ᱵᱷᱤᱛᱨᱤ ᱨᱮᱜᱮ ᱦᱤᱡᱩᱜᱼᱟ, 1-2 ᱵᱟᱡᱟ ᱵᱷᱤᱛᱨᱤ ᱨᱮ᱾ ᱴᱷᱤᱠ᱾ ᱦᱮᱸ, ᱛᱤᱦᱤᱧ ᱱᱚᱣᱟ AWDC ᱚᱠᱟᱴᱟᱜ ᱫᱚ ᱱᱚᱰᱮ ᱢᱮᱱᱟᱜᱼᱟ, ᱪᱮ AWDC ᱴᱷᱮᱡ ᱦᱚᱸ ᱟᱹᱰᱤ ᱠᱮᱴᱮᱡ ᱛᱮ ᱟᱞᱮ ᱞᱮ ᱫᱟᱹᱵᱤ ᱞᱮ ᱫᱚᱦᱚ ᱟᱠᱟᱫᱼᱟ ᱥᱮᱞᱮ ᱰᱤᱢᱟᱱᱰ ᱟᱠᱟᱫᱼᱟ, ᱥᱮ ᱚᱠᱚᱭ ᱫᱚ ᱪᱮᱭᱟᱨᱢᱮᱱ ᱢᱮᱱᱟᱭ, ᱩᱱᱤ ᱴᱷᱮᱡ ᱦᱚᱸ ᱟᱞᱮ ᱟᱭᱢᱟ ᱫᱷᱟᱣ ᱜᱮ ᱫᱩᱲᱩᱵ ᱠᱟᱛᱮ ᱜᱟᱯᱟᱞᱢᱟᱨᱟᱣ ᱦᱩᱭ ᱟᱠᱟᱱᱟ, ᱥᱮ ᱛᱤᱦᱤᱧ ᱚᱠᱟ ᱱᱚᱣᱟ ᱯᱷᱟᱭᱱᱟᱞ ᱠᱷᱮᱞᱟ ᱨᱮᱦᱚᱸ ᱩᱱᱤᱭᱟᱜ ᱱᱮᱣᱛᱟ ᱢᱮᱱᱟᱜᱼᱟ, ᱦᱤᱡᱩᱜ ᱠᱟᱱᱟᱭ᱾ ᱟᱨ ᱯᱩᱨᱟᱹ AWDC ᱨᱮᱱ ᱛᱤᱱᱟᱹᱜ ᱫᱚ ᱢᱮᱢᱵᱟᱨ ᱢᱮᱱᱟᱜ ᱠᱚᱣᱟ, ᱡᱚᱛᱚ ᱜᱮ ᱱᱚᱣᱟ ᱠᱟᱛᱷᱟ ᱠᱚ ᱵᱟᱰᱟᱭᱟ, ᱥᱮ ᱮᱠᱮᱱ ᱟᱞᱮᱭᱟᱜ BCF ᱨᱮᱱ ᱢᱚᱛᱚ ᱫᱚ ᱵᱟᱝ, ᱡᱚᱛᱚ ᱥᱚᱝᱜᱚᱴᱷᱚᱱ ᱨᱮᱱ ᱜᱮ ᱱᱚᱝᱠᱟ ᱠᱚ ᱵᱚᱸᱜᱟ ᱛᱟᱞᱟᱣ ᱠᱟᱱᱟ, ᱟᱨ ᱡᱚᱛᱚ ᱫᱚᱞ ᱨᱮᱱ ᱜᱮ ᱱᱚᱝᱠᱟ ᱠᱚ ᱧᱟᱢᱟ ᱢᱮᱱ ᱠᱟᱛᱮ ᱱᱚᱣᱟ ᱟᱹᱰᱤ ᱠᱮᱴᱮᱡ ᱛᱮ ᱰᱤᱢᱟᱱᱰ ᱥᱮ ᱫᱟᱹᱵᱤ ᱞᱮ ᱫᱚᱦᱚ ᱟᱠᱟᱫᱼᱟ᱾ ᱟᱨ ᱛᱮᱦᱮᱧ ᱫᱚ ᱪᱮᱫ ᱵᱟᱵᱚᱫ ᱨᱮᱯᱮ ᱢᱟᱱᱟᱣ ᱠᱮᱫᱟ ᱱᱚᱣᱟ? ᱛᱮᱦᱮᱧ ᱫᱚ ᱱᱤᱭᱟᱹ ᱵᱟᱵᱚᱫ ᱛᱮᱜᱮ ᱞᱮ ᱢᱟᱱᱟᱣ ᱠᱮᱫᱟ᱾ ᱚᱱᱟ ᱫᱚ ᱛᱮᱦᱮᱧ ᱠᱷᱚᱱ ᱪᱟᱞᱟᱣᱮᱱ 30 ᱵᱚᱪᱷᱚᱨ ᱞᱟᱦᱟᱨᱮ, ᱚᱱᱟ ᱫᱚ 1996 ᱥᱚᱱ ᱨᱮ, ᱚᱠᱟ ᱫᱚ ᱟᱵᱚ ᱦᱚᱲ ᱦᱚᱯᱚᱱ ᱟᱹᱫᱤᱵᱟᱹᱥᱤ ᱠᱚ ᱛᱟᱞᱟᱨᱮ ᱟᱨ ᱠᱷᱚᱛᱨᱟ ᱵᱚᱭᱦᱟ ᱠᱚ ᱛᱟᱞᱟᱨᱮ, ᱚᱠᱟ ᱫᱚ ᱞᱟᱛᱟᱨ ᱟᱥᱟᱢ ᱨᱮ, ᱚᱠᱟ ᱫᱚ ᱠᱚᱠᱲᱟᱡᱷᱟᱲ ᱵᱚᱸᱜᱟᱭᱜᱟᱸᱣ ᱫᱷᱩᱵᱽᱨᱤ ᱨᱮ ᱛᱮᱦᱮᱧ ᱢᱤᱫᱴᱮᱱ ᱟᱹᱰᱤ ᱢᱟᱨᱟᱝ ᱦᱩᱞ ᱦᱩᱭ ᱞᱮᱱᱟ, ᱞᱟᱹᱲᱦᱟᱹᱭ ᱦᱩᱭ ᱞᱮᱱᱟ᱾ ᱚᱱᱟ ᱛᱤᱸᱜᱩ ᱫᱟᱨᱟᱢ ᱞᱟᱹᱜᱤᱫ ᱛᱮ ᱛᱮᱦᱮᱧ ᱱᱚᱣᱟ ᱟᱥᱟᱢ ᱫᱤᱥᱚᱢ ᱨᱮᱱ ᱜᱮ ᱢᱤᱢᱤᱫ ᱵᱩᱫᱽᱫᱷᱤᱡᱤᱵᱤ ᱠᱚ, ᱢᱤᱫ ᱟᱹᱠᱤᱞᱟᱱ ᱠᱚ ᱚᱱᱟ ᱦᱩᱫᱤᱥ ᱧᱟᱢ ᱠᱟᱛᱮ ᱢᱤᱫᱴᱮᱱ ᱵᱤᱨᱥᱟ ᱠᱚᱢᱟᱱᱰᱳ ᱯᱷᱳᱨᱥ ᱧᱩᱛᱩᱢᱟᱱᱟᱜ ᱢᱤᱫᱴᱮᱱ ᱥᱚᱝᱜᱚᱴᱷᱚᱱ ᱠᱚ ᱵᱮᱱᱟᱣ ᱞᱮᱫᱟ᱾ ᱟᱨ ᱚᱱᱟ ᱨᱮ ᱛᱮᱦᱮᱧ ᱛᱤᱱᱟᱹᱜ ᱥᱚᱫᱚᱥᱥᱚ ᱠᱚ ᱛᱟᱦᱮᱸ ᱠᱟᱱᱟ, ᱩᱱᱠᱩ ᱠᱷᱚᱱ ᱜᱮ 2 ᱵᱚᱪᱷᱚᱨ ᱫᱚ ᱥᱚᱝᱜᱨᱟᱢ ᱦᱩᱭᱱᱟ᱾ 2 ᱵᱚᱪᱷᱚᱨ ᱥᱚᱝᱜᱨᱟᱢ ᱛᱟᱭᱚᱢ ᱪᱟᱞᱟᱣᱮᱱ 1998 ᱥᱚᱱ ᱨᱮᱱᱟᱜ 20 ᱰᱤᱥᱮᱢᱵᱚᱨ ᱛᱟᱹᱨᱤᱠᱷ ᱨᱮ ᱚᱱᱠᱟᱱ ᱢᱤᱫᱴᱮᱱ ᱵᱚᱞ ᱠᱷᱮᱞᱟ ᱦᱚᱛᱮ ᱛᱮ ᱢᱤᱫᱴᱮᱱ ᱯᱞᱟᱱᱤᱝ ᱦᱩᱭ ᱞᱮᱱᱟ᱾ ᱚᱱᱟ ᱯᱞᱟᱱᱤᱝ ᱵᱚᱞ ᱠᱷᱮᱞᱟ ᱵᱷᱟᱜᱟᱣ ᱠᱟᱛᱮ ᱚᱸᱰᱮ ᱢᱤᱫᱴᱮᱱ ᱮᱴᱮᱠ ᱦᱩᱭ ᱞᱮᱱᱟ᱾ ᱟᱨ ᱚᱱᱟ ᱮᱴᱮᱠ ᱨᱮ ᱛᱮᱦᱮᱧ ᱥᱟᱵ ᱠᱟᱜ ᱢᱮ ᱟᱭᱢᱟ ᱰᱷᱮᱨ ᱥᱚᱯᱷᱚᱞ ᱦᱚᱸ ᱦᱩᱭᱱᱟ᱾ ᱟᱨ ᱥᱟᱶ ᱥᱟᱶᱛᱮ ᱢᱟᱱᱮ ᱚᱸᱰᱮ ᱜᱮ ᱯᱨᱚᱛᱷᱚᱢ ᱵᱤᱨᱥᱟ ᱠᱚᱢᱟᱱᱰᱳ ᱯᱷᱳᱨᱥ ᱨᱮᱱ ᱠᱚᱲᱟ ᱠᱚ ᱜᱩᱨ ᱞᱮᱱᱟ ᱠᱚ᱾ ᱟᱨ ᱩᱱ ᱠᱷᱚᱱ ᱜᱮ ᱞᱟᱜᱟᱛᱟᱨ ᱯᱨᱚᱛᱮᱠ ᱵᱚᱪᱷᱚᱨ 20 ᱰᱤᱥᱮᱢᱵᱚᱨ ᱛᱟᱹᱨᱤᱠᱷ ᱫᱚ ᱜᱩᱨ ᱢᱟᱦᱟ ᱞᱮ ᱢᱮᱱᱛᱮ ᱞᱮ ᱢᱟᱱᱟᱣ ᱟᱹᱜᱩ ᱠᱟᱫᱟ, ᱢᱟᱱᱟᱣ ᱟᱹᱜᱩᱭᱮᱫ ᱠᱟᱱ ᱛᱟᱦᱮᱱᱟ᱾ ᱟᱫᱚ ᱱᱤᱛᱚᱜ ᱦᱚᱸ ᱤᱧ ᱢᱤᱫᱴᱮᱱ ᱠᱟᱣᱩᱱᱥᱤᱞ ᱞᱟᱛᱟᱨ ᱨᱮ ᱤᱧ ᱢᱤᱫᱴᱮᱱ ᱥᱟᱯᱳᱨᱴ, ᱚᱱᱟ ᱫᱤᱱ ᱢᱟ ᱢᱟᱱᱟᱣ ᱦᱩᱭᱩᱜ ᱠᱟᱱ ᱜᱮᱭᱟ, ᱢᱟᱱᱟᱣ ᱪᱟᱞᱟᱜ ᱜᱮᱭᱟ, ᱡᱟᱛᱮ ᱡᱮᱢᱚᱱ ᱟᱞᱮ ᱠᱚ ᱚᱠᱛᱮ ᱨᱮ ᱚᱱᱟ ᱞᱮ ᱧᱮᱞ ᱛᱤᱭᱳᱜ ᱠᱮᱫ, ᱚᱱᱟ ᱤᱭᱟᱹᱛᱮ ᱤᱧ ᱢᱤᱫᱴᱮᱡ ᱫᱩᱠ ᱟᱱ ᱫᱤᱱ ᱨᱮ ᱛᱷᱚᱲᱟ ᱨᱟᱹᱥᱠᱟᱹ ᱦᱚᱸ ᱵᱩᱡᱷᱟᱹᱜ ᱠᱟᱱᱟ᱾ ᱮᱱᱛᱮᱫ ᱵᱷᱟᱵᱽᱱᱟ ᱠᱚ ᱞᱮᱠᱟᱛᱮ ᱛᱮᱦᱮᱧ ᱚᱠᱟᱴᱟᱜ ᱫᱚ ᱵᱚᱞ ᱠᱷᱮᱞᱟ ᱛᱟᱦᱮᱸ ᱠᱟᱱᱟ, ᱵᱚᱞ ᱠᱷᱮᱞᱟ ᱥᱮᱫ ᱛᱮᱜᱮ ᱱᱤᱭᱟᱹ ᱤᱭᱟᱹ ᱦᱚᱸ ᱯᱨᱳᱜᱨᱟᱢ ᱦᱚᱸ ᱪᱟᱞᱟᱣᱮᱱ 15 ᱱᱚᱵᱷᱮᱢᱵᱚᱨ ᱠᱷᱚᱱ ᱮᱦᱚᱵ ᱠᱟᱛᱮ ᱛᱮᱦᱮᱧ ᱞᱟᱜᱟᱛᱟᱨ 35 ᱫᱤᱱ ᱠᱷᱮᱞᱟ ᱦᱩᱭᱱᱟ᱾ ᱟᱨ 35 ᱫᱤᱱ ᱠᱷᱮᱞᱟ ᱢᱩᱪᱟᱹᱫ ᱠᱟᱛᱮ ᱛᱮᱦᱮᱧ ᱯᱨᱚᱛᱷᱚᱢ 20 ᱰᱤᱥᱮᱢᱵᱚᱨ ᱫᱷᱟᱹᱵᱤᱡ ᱠᱟᱱ ᱱᱚᱰᱮ ᱯᱷᱟᱭᱱᱟᱞ ᱦᱩᱭᱩᱜᱼᱟ᱾ ᱟᱨ ᱛᱤᱱᱟᱹᱜ ᱜᱟᱱ ᱠᱚᱲᱟ ᱠᱚ ᱥᱚᱦᱤᱫ? ᱯᱨᱚᱛᱷᱚᱢ ᱫᱚ ᱢᱚᱬᱮ ᱦᱚᱲ ᱠᱚ ᱛᱟᱦᱮᱸ ᱠᱟᱱᱟ ᱯᱨᱚᱛᱷᱚᱢ ᱥᱚᱦᱤᱫ ᱫᱚ᱾ ᱤᱱᱟᱹ ᱠᱟᱛᱮ ᱯᱨᱚᱛᱷᱚᱢ ᱥᱚᱝᱜᱨᱟᱢ ᱦᱮᱡ ᱦᱮᱡ ᱛᱮ, ᱦᱮᱡ ᱦᱮᱡ ᱛᱮ ᱛᱮᱦᱮᱧ ᱫᱷᱟᱹᱨᱤᱡ ᱛᱮ 65 ᱡᱚᱱ, 65 ᱡᱚᱱ ᱠᱚᱲᱟ ᱠᱚ ᱥᱚᱦᱤᱫ ᱡᱟᱣᱨᱟ ᱟᱠᱟᱱᱟ᱾ ᱩᱱᱠᱩ ᱠᱚ ᱵᱟᱠᱷᱨᱟ ᱛᱮ ᱥᱚᱨᱠᱟᱨ ᱴᱷᱮᱱ ᱠᱷᱚᱱ ᱪᱮᱫ ᱜᱚᱲᱚ ᱯᱮ ᱧᱟᱢ ᱠᱟᱱᱟ ᱱᱤᱛ ᱫᱷᱟᱹᱵᱤᱡ ᱨᱮ? ᱪᱮᱫ ᱥᱮᱴᱮᱞᱢᱮᱱᱴ ᱦᱩᱭ ᱠᱟᱱᱟ ᱥᱮ ᱵᱟᱝ? ᱩᱱᱠᱩ ᱠᱚ ᱦᱚᱛᱮ ᱫᱚ, ᱩᱱᱠᱩ ᱠᱚ ᱞᱟᱹᱜᱤᱫ ᱫᱚ ᱡᱟᱦᱟᱱᱟᱜ ᱥᱚᱨᱠᱟᱨ ᱜᱚᱲᱚ ᱵᱟᱭ ᱮᱢ ᱞᱮᱱᱟ᱾ ᱨᱮᱱᱟᱜ ᱠᱟᱨᱚᱱ ᱫᱚ ᱱᱚᱣᱟ ᱜᱮ ᱛᱟᱦᱮᱸ ᱠᱟᱱᱟ, ᱚᱱᱟ ᱪᱮᱛᱟᱱ ᱨᱮ ᱟᱭᱢᱟ ᱫᱚᱢ ᱜᱟᱞᱢᱟᱨᱟᱣ ᱦᱩᱭᱱᱟ, ᱟᱭᱢᱟ ᱫᱚᱢ ᱞᱮ ᱠᱟᱛᱷᱟ ᱞᱮ ᱨᱟᱠᱟᱵ ᱠᱮᱫᱟ᱾ ᱟᱨ ᱩᱱᱨᱮ ᱥᱚᱨᱠᱟᱨ ᱱᱤᱭᱟᱹ ᱜᱮ ᱡᱚᱵᱟᱵ ᱮ ᱮᱢ ᱮᱱᱟ, ᱛᱮᱦᱮᱧ ᱢᱟ ᱩᱱᱠᱩ ᱢᱟ ᱢᱤᱫᱴᱮᱡ ᱩᱜᱽᱨᱚᱯᱚᱱᱛᱷᱤ ᱠᱟᱱᱟ ᱠᱚ᱾ ᱩᱜᱽᱨᱚᱯᱚᱱᱛᱷᱤ ᱠᱟᱱ ᱤᱭᱟᱹᱛᱮ ᱩᱱᱠᱩ ᱫᱚ ᱡᱟᱦᱟᱱᱟᱜ ᱱᱮᱭᱟᱭ ᱫᱚ ᱥᱚᱨᱠᱟᱨ ᱠᱷᱚᱱ ᱵᱟᱭ ᱮᱢ ᱫᱟᱲᱮᱭᱟᱠᱚᱣᱟ᱾ ᱟᱨ ᱚᱱᱟ ᱠᱚ ᱞᱮᱠᱟᱛᱮ ᱛᱮᱦᱮᱧ ᱚᱠᱟ ᱫᱚ ᱟᱯᱮᱭᱟᱜ ᱠᱟᱣᱩᱱᱥᱤᱞ ᱢᱮᱱᱟᱜᱼᱟ, ᱚᱱᱟ ᱠᱟᱣᱩᱱᱥᱤᱞ ᱦᱚᱛᱮ ᱛᱮᱜᱮ ᱩᱱᱠᱩᱣᱟᱜ ᱢᱚᱡᱟᱜ ᱫᱚᱯᱮ ᱪᱤᱠᱟᱹ ᱫᱟᱲᱮᱭᱟᱜᱼᱟ, ᱩᱱᱠᱩ ᱜᱚᱲᱚ ᱥᱮ ᱚᱱᱩᱫᱟᱱ ᱯᱮ ᱮᱢ ᱫᱟᱲᱮᱭᱟᱠᱚᱣᱟ᱾ ᱨᱟᱵᱚᱱᱜᱷᱟᱴ ᱠᱷᱚᱱ ᱛᱮᱦᱮᱧ 20 ᱰᱤᱥᱮᱢᱵᱚᱨ ᱥᱚᱦᱤᱫ ᱫᱤᱵᱚᱥ, ᱛᱮᱦᱮᱧ ᱱᱚᱣᱟ ᱯᱨᱳᱜᱨᱟᱢ ᱠᱷᱚᱱ ᱥᱚᱦᱤᱫ ᱫᱤᱵᱚᱥ ᱚᱠᱟᱴᱟᱜ ᱢᱟᱱᱟᱣᱮᱫ ᱠᱟᱱ, ᱱᱚᱰᱮ ᱠᱷᱚᱱ ᱤᱧ ᱫᱤᱥᱚᱢ ᱦᱚᱲᱤᱧ ᱵᱟᱰᱟᱭ ᱦᱚᱪᱚᱭᱮᱫ ᱵᱚᱱᱟ ᱡᱮ ᱚᱠᱟᱴᱟᱜ ᱤᱧᱟᱹᱜ ᱠᱩᱠᱞᱤ, ᱤᱧ ᱴᱷᱮᱱ ᱠᱩᱠᱞᱤ ᱛᱟᱦᱮᱸᱭᱮᱱ ᱡᱮ ᱩᱱᱠᱩ ᱥᱚᱦᱤᱫ ᱠᱚ ᱵᱟᱠᱷᱨᱟ, ᱛᱚ ᱥᱚᱦᱤᱫ ᱠᱚ ᱵᱟᱠᱷᱨᱟ ᱫᱚ ᱡᱮᱞᱮᱠᱟ ᱥᱚᱦᱤᱫ ᱫᱚ ᱩᱱᱠᱩ ᱫᱚ ᱥᱚᱨᱠᱟᱨᱤ ᱥᱚᱦᱤᱫ ᱫᱚᱠᱚ ᱵᱟᱝ ᱠᱟᱱᱟ, ᱩᱱᱠᱩ ᱫᱚ ᱟᱵᱚ ᱡᱟᱹᱛᱤᱭᱟᱹᱨᱤ ᱥᱚᱦᱤᱫ ᱠᱟᱱᱟ ᱠᱚ᱾ ᱠᱟᱨᱚᱱ ᱥᱚᱨᱠᱟᱨ ᱥᱟᱶ ᱥᱚᱨᱠᱟᱨ ᱵᱤᱨᱳᱫᱷ ᱨᱮ ᱞᱟᱹᱲᱦᱟᱹᱭ ᱠᱟᱛᱮ ᱠᱚ ᱜᱚᱡ ᱠᱟᱱᱟ ᱥᱮ ᱠᱚ ᱜᱩᱨ ᱠᱟᱱᱟ᱾ ᱛᱚ ᱚᱱᱟ ᱞᱮᱠᱟᱛᱮ ᱥᱚᱨᱠᱟᱨ ᱫᱚᱭ ᱩᱱᱠᱩ ᱫᱚ ᱥᱚᱦᱤᱫ ᱨᱮᱭᱟᱜ ᱢᱚᱨᱡᱟᱫᱟ ᱫᱚ ᱵᱟᱭ ᱮᱢᱟ ᱠᱚᱣᱟ᱾ ᱟᱨ ᱟᱯᱮ ᱥᱮᱫ ᱜᱮ ᱰᱤᱢᱟᱱᱰ ᱦᱮᱱᱟᱜ ᱥᱮ ᱵᱟᱝ? ᱦᱮᱸ, ᱚᱱᱟᱛᱮ ᱥᱚᱦᱤᱫ ᱨᱮᱭᱟᱜ ᱢᱚᱨᱡᱟᱫᱟ ᱫᱚ ᱟᱵᱚ ᱥᱮᱱ ᱠᱷᱚᱱ, ᱟᱵᱚ ᱡᱟᱹᱛ ᱥᱮᱱ ᱠᱷᱚᱱ ᱮᱢᱟ ᱠᱚ ᱡᱟᱹᱨᱩᱲᱟ᱾ ᱟᱨ ᱚᱱᱟ ᱞᱮᱠᱟᱛᱮ ᱰᱤᱢᱟᱱᱰ ᱫᱚ ᱢᱮᱱᱟᱜ ᱜᱮᱭᱟ᱾ ᱟᱨ ᱚᱠᱟᱴᱟᱜ ᱫᱚ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱢᱮᱱᱟᱜ, ᱛᱤᱱᱟᱹᱜ ᱠᱚ ᱜᱩᱨ ᱟᱠᱟᱱ, ᱩᱱᱠᱩ ᱵᱟᱠᱷᱨᱟ ᱫᱚ ᱟᱞᱮ ᱠᱟᱣᱩᱱᱥᱤᱞ ᱠᱷᱚᱱ ᱜᱮ ᱩᱱᱠᱩ ᱫᱚ ᱢᱤᱫᱴᱮᱡ ᱪᱮᱫ ᱪᱚᱝ ᱠᱷᱚᱛᱤᱯᱩᱨᱚᱱ, ᱩᱱᱠᱩ ᱜᱷᱟᱨᱚᱸᱡᱽ ᱨᱮᱱ ᱥᱮ ᱩᱱᱠᱩ ᱨᱮᱱ ᱜᱤᱫᱟᱹᱨ ᱯᱤᱫᱟᱹᱨ ᱠᱚ ᱟᱹᱥᱩᱞ ᱫᱟᱲᱮᱭᱟᱜ ᱞᱮᱠᱟ ᱪᱮᱫ ᱪᱚ ᱟᱞᱮ ᱢᱤᱫᱴᱮᱡ ᱜᱚᱱᱚᱝ ᱦᱚᱭᱛᱳ ᱞᱮ ᱱᱤᱨᱤᱠᱟ ᱟᱨ ᱚᱱᱟ ᱞᱮᱠᱟ ᱦᱟᱸᱜ ᱟᱞᱮ ᱞᱮ ᱮᱢᱟ ᱠᱚᱣᱟ᱾ ᱤᱫᱤ ᱠᱟᱛᱮ ᱱᱩᱠᱩ ᱟᱹᱰᱤ ᱜᱚᱨᱚᱵᱽ᱾ ᱟᱪᱪᱷᱟ, ᱢᱤᱫᱴᱤᱡ ᱠᱩᱞᱤ, ᱚᱠᱟ ᱠᱷᱚᱱ ᱯᱮ ᱥᱮᱴᱮᱨ ᱠᱟᱱᱟ ᱟᱯᱮ ᱫᱚ? ᱵᱤᱨᱜᱟ᱾ ᱦᱮᱸ? ᱵᱤᱨᱜᱟ᱾ ᱵᱤᱨᱜᱟ᱾ ᱟᱪᱪᱷᱟ, ᱟᱯᱮ ᱮᱱᱮᱡ ᱫᱚᱞ ᱨᱮᱭᱟᱜ ᱧᱩᱛᱩᱢ ᱢᱮᱱᱟᱜᱼᱟ? ᱟᱞᱮ ᱫᱚᱞᱮ, ᱦᱮᱸ᱾ ᱪᱮᱫ? ᱮᱱᱮᱡ ᱠᱚ ᱢᱮᱱᱟᱜᱼᱟ᱾ ᱟᱫᱚᱢ ᱫᱚ ᱡᱷᱟᱨᱱᱟ ᱢᱮᱱᱟᱜᱼᱟ, ᱪᱮᱫ ᱠᱚᱪᱚ ᱚᱱᱠᱟ ᱠᱚ ᱵᱮᱱᱟᱣ ᱠᱚ ᱪᱮᱫ? ᱥᱟᱱᱛᱟᱞᱤ ᱠᱨᱤᱥᱴᱤ ᱫᱚᱞ᱾ ᱥᱟᱱᱛᱟᱞᱤ ᱠᱨᱤᱥᱴᱤ ᱫᱚᱞ? ᱦᱮᱸ᱾ ᱟᱪᱪᱷᱟ, ᱴᱷᱤᱠ ᱜᱮᱭᱟ᱾ ᱱᱩᱠᱩ ᱦᱚᱸ ᱢᱤᱫᱴᱤᱡ ᱠᱚ ᱚᱱᱠᱟ ᱠᱚ ᱧᱩᱛᱩᱢ ᱠᱟᱜᱼᱟ ᱠᱚ᱾ ᱟᱫᱚ ᱧᱮᱞ ᱮᱱᱟ, ᱟᱫᱚ ᱱᱤᱛ ᱫᱷᱟᱹᱨᱤᱡ ᱨᱮ ᱱᱤᱭᱟᱹ ᱜᱮ, ᱢᱮᱱᱠᱷᱟᱱ ᱥᱟᱨᱮᱡ ᱯᱨᱳᱜᱨᱟᱢ ᱦᱟᱸᱜ ᱪᱮᱫ ᱪᱟᱞᱟᱜᱼᱟ ᱚᱱᱟ ᱧᱮᱞ ᱦᱚᱪᱚ ᱵᱚᱱ᱾ ᱱᱤᱛᱚᱜ ᱫᱷᱟᱹᱨᱤᱡ ᱱᱤᱭᱟᱹ ᱜᱮ᱾ ᱡᱚᱛᱚ ᱜᱮ᱾